ᱚᱫᱷᱭᱟᱭ 64 ᱟᱨ ᱣᱟᱪᱚᱱ ᱱᱚᱢᱵᱚᱨ 6᱾ ᱱᱚᱰᱮᱭ ᱢᱮᱱᱫᱟ, ᱟᱞᱮ ᱥᱟᱱᱟᱢ ᱠᱚᱜᱮ ᱵᱮᱥᱟᱯᱷᱟ ᱦᱚᱲ ᱠᱚ ᱞᱮᱠᱟᱞᱮ ᱦᱩᱭ ᱟᱠᱟᱱᱟ, ᱟᱨ ᱟᱞᱮᱭᱟᱜ ᱥᱟᱱᱟᱢ ᱫᱷᱚᱨᱚᱢ ᱠᱟᱹᱢᱤ ᱠᱚᱫᱚ ᱵᱟᱹᱲᱤᱡ ᱜᱮᱸᱫᱽᱨᱮᱡ ᱞᱮᱠᱟ ᱜᱮ᱾ ᱟᱞᱮ ᱥᱟᱱᱟᱢ ᱠᱚᱫᱚ ᱥᱟᱠᱟᱢ ᱞᱮᱠᱟ ᱞᱮ ᱛᱚᱞᱢᱚᱡᱚᱜ ᱠᱟᱱᱟ, ᱟᱨ ᱟᱞᱮᱭᱟᱜ ᱜᱷᱟᱹᱴ ᱠᱚᱫᱚ ᱦᱚᱭ ᱞᱮᱠᱟ ᱚᱴᱟᱝ ᱤᱫᱤᱭᱮᱫ ᱛᱟᱞᱮᱭᱟ᱾ ᱦᱟᱞᱮᱞᱩᱭᱟ᱾ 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 ᱟᱵᱚ ᱥᱟᱱᱟᱢ ᱠᱚᱫᱚ, ᱟᱵᱚ ᱥᱟᱱᱟᱢ ᱠᱚᱜᱮ ᱵᱮᱥᱟᱯᱷᱟ ᱦᱚᱲ ᱠᱚ ᱞᱮᱠᱟ ᱵᱚᱱ ᱦᱩᱭ ᱟᱠᱟᱱᱟ᱾ ᱥᱟᱱᱟᱢ ᱦᱚᱲ ᱠᱚᱜᱮ ᱛᱤᱦᱤᱧ ᱵᱮᱥᱟᱯᱷᱟ ᱦᱚᱲ ᱠᱚ ᱞᱮᱠᱟ ᱵᱚᱱ ᱦᱩᱭ ᱟᱠᱟᱱᱟ᱾ ᱵᱮᱥᱟᱯᱷᱟ ᱦᱚᱲ ᱠᱚ ᱠᱟᱱᱟ ᱵᱚᱱ ᱟᱵᱚ ᱥᱟᱱᱟᱢ ᱠᱚ᱾ ᱦᱟᱞᱮᱞᱩᱭᱟ᱾ ᱦᱟᱞᱮᱞᱩᱭᱟ᱾ ᱵᱟᱹᱱᱩᱜ ᱵᱚᱱᱟ ᱥᱟᱯᱷᱟ᱾ ᱟᱵᱚ ᱥᱟᱱᱟᱢ ᱠᱚ ᱮᱠᱫᱚᱢ ᱵᱮᱥᱟᱯᱷᱟᱣᱟᱱ ᱠᱚᱵᱚᱱ ᱦᱩᱭ ᱟᱠᱟᱱᱟ᱾ ᱟᱵᱚᱣᱟᱜ ᱟᱨ ᱟᱞᱮᱭᱟᱜ ᱥᱟᱱᱟᱢ ᱫᱷᱚᱨᱚᱢ ᱠᱟᱹᱢᱤ ᱠᱚᱫᱚ ᱵᱟᱹᱲᱤᱡᱟᱜ ᱠᱚᱜᱮ ᱦᱩᱭ ᱟᱠᱟᱱᱟ᱾ ᱟᱞᱮ ᱫᱚ ᱫᱷᱚᱨᱚᱢ ᱠᱟᱹᱢᱤ ᱠᱚ ᱥᱮᱫ ᱛᱮ ᱵᱟᱞᱮ ᱞᱟᱦᱟᱜ ᱠᱟᱱᱟ, ᱚᱠᱚᱭ ᱦᱚᱸ ᱵᱟᱵᱚ ᱞᱟᱦᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱫᱷᱚᱨᱚᱢ ᱠᱟᱹᱢᱤ ᱥᱮᱫ ᱛᱮᱫᱚ ᱵᱟᱵᱚ ᱞᱟᱦᱟᱜ ᱠᱟᱱᱟ᱾ ᱚᱱᱟᱛᱮ ᱛᱤᱦᱤᱧ ᱟᱵᱚ ᱫᱚᱵᱚᱱ ᱛᱚᱞᱢᱚᱡ ᱪᱟᱵᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱛᱚᱞᱢᱚᱡᱚᱜ ᱠᱟᱱᱟ ᱵᱚᱱ᱾ ᱪᱮᱫ ᱞᱮᱠᱟ ᱵᱚᱱ ᱧᱮᱞ ᱞᱮᱠᱷᱟᱡ, ᱡᱟᱦᱟᱱ ᱥᱟᱠᱟᱢ ᱡᱩᱫᱤ ᱚᱸᱰᱮ ᱫᱟᱜ ᱠᱚ ᱨᱮᱭᱟᱜ ᱢᱩᱥᱠᱤᱞᱟᱜ ᱦᱩᱭᱩᱜᱼᱟ, ᱚᱸᱰᱮ ᱡᱩᱫᱤ ᱫᱟᱜ ᱠᱚ ᱨᱮᱭᱟᱜ ᱢᱩᱥᱠᱤᱞᱟᱜ ᱦᱩᱭᱩᱜᱼᱟ, ᱚᱸᱰᱮ ᱫᱚ ᱚᱱᱟ ᱫᱟᱨᱮ ᱨᱮᱭᱟᱜ ᱥᱟᱠᱟᱢ ᱫᱚ ᱛᱚᱞᱢᱚᱡᱚᱜᱼᱟ᱾ ᱦᱟᱞᱮᱞᱩᱭᱟ᱾ ᱦᱟᱞᱮᱞᱩᱭᱟ᱾ ᱫᱟᱨᱮ ᱥᱟᱠᱟᱢ ᱫᱚ ᱛᱚᱞᱢᱚᱡᱚᱜᱼᱟ᱾ ᱡᱩᱫᱤ ᱚᱱᱟ ᱫᱟᱜ, ᱥᱤᱛᱩᱝ ᱫᱤᱱ ᱧᱮᱞ ᱟᱵᱚᱱ ᱟᱭᱢᱟ ᱫᱟᱨᱮ ᱠᱚ, ᱚᱸᱰᱮ ᱫᱟᱜ ᱵᱟᱝ ᱛᱟᱦᱮᱱᱟ, ᱥᱤᱛᱩᱝ ᱠᱷᱟᱹᱛᱤᱨ ᱛᱮ ᱚᱸᱰᱮ ᱛᱷᱚᱲᱟ ᱫᱟᱜ ᱨᱮᱭᱟᱜ ᱴᱚᱱᱴᱟ ᱦᱩᱭᱩᱜᱼᱟ, ᱫᱟᱨᱮ ᱠᱚ ᱟᱨ ᱫᱟᱨᱮ ᱠᱚᱨᱮᱱᱟᱜ ᱥᱟᱠᱟᱢ ᱠᱚᱫᱚ ᱛᱚᱞᱢᱚᱡᱚᱜᱼᱟ᱾ ᱦᱟᱞᱮᱞᱩᱭᱟ᱾ ᱦᱟᱞᱮᱞᱩᱭᱟ᱾ ᱫᱟᱨᱮ ᱠᱚᱨᱮᱱᱟᱜ ᱥᱟᱠᱟᱢ ᱠᱚᱫᱚ ᱛᱚᱞᱢᱚᱡᱚᱜᱼᱟ᱾ ᱥᱮ ᱦᱚᱲ ᱠᱚᱦᱚᱸ ᱧᱮᱞᱚᱜ ᱟᱵᱚᱱ, ᱟᱵᱚ ᱡᱩᱫᱤ ᱢᱩᱥᱠᱤᱞᱟᱜ ᱨᱮᱵᱚᱱ ᱯᱟᱲᱟᱜᱼᱟ, ᱢᱤᱢᱤᱫ ᱢᱩᱦᱤᱢ ᱨᱮᱵᱚᱱ ᱯᱟᱲᱟᱜᱼᱟ, ᱩᱱ ᱚᱠᱛᱮ ᱨᱮ ᱟᱵᱚ ᱫᱚᱵᱚᱱ ᱛᱚᱞᱢᱚᱡᱚᱜ ᱠᱟᱱᱟ, ᱟᱵᱚ ᱫᱚᱵᱚᱱ ᱢᱚᱥᱚᱫᱚᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱫᱚ ᱚᱱᱟᱛᱮ ᱛᱤᱦᱤᱧ ᱡᱟᱦᱟᱸᱭᱮ ᱛᱚᱞᱢᱚᱡᱚᱜ ᱠᱟᱱᱟ, ᱡᱟᱦᱟᱸᱭᱮ ᱢᱚᱥᱚᱫᱚᱜ ᱠᱟᱱᱟ, ᱡᱤᱥᱩ ᱢᱟᱹᱥᱤ ᱴᱷᱮᱱᱮ ᱦᱮᱡ ᱞᱮᱱᱠᱷᱟᱱ ᱩᱱᱤ ᱫᱚᱭ ᱡᱤᱭᱟᱹᱲ ᱨᱩᱣᱟᱹᱲᱚᱜᱼᱟ᱾ ᱦᱟᱞᱮᱞᱩᱭᱟ᱾ ᱡᱤᱥᱩ ᱢᱟᱹᱥᱤ ᱴᱷᱮᱱᱮ ᱦᱮᱡ ᱞᱮᱱᱠᱷᱟᱱ ᱩᱱᱤ ᱫᱚᱭ ᱡᱤᱭᱟᱹᱲᱚᱜᱼᱟ᱾ ᱡᱟᱦᱟᱱ ᱫᱟᱨᱮ ᱜᱮ ᱡᱩᱫᱤ ᱚᱱᱟ ᱨᱚᱦᱚᱲᱚᱜ ᱠᱟᱱᱟ, ᱢᱚᱥᱚᱫᱚᱜ ᱠᱟᱱᱟ, ᱚᱱᱟ ᱥᱟᱠᱟᱢ ᱠᱚ, ᱢᱮᱱᱠᱷᱟᱱ ᱚᱱᱟ ᱫᱟᱨᱮ ᱨᱮ ᱡᱩᱫᱤ ᱫᱟᱜ ᱮᱢ ᱫᱩᱞᱟᱜ ᱠᱷᱟᱡ, ᱚᱱᱟ ᱫᱟᱨᱮ ᱫᱚ ᱪᱤᱠᱟᱹᱜᱼᱟ? ᱡᱤᱭᱟᱹᱲᱚᱜᱼᱟ᱾ ᱦᱟᱞᱮᱞᱩᱭᱟ᱾ ᱵᱟᱦᱟ ᱠᱚ ᱡᱩᱫᱤ ᱵᱟᱦᱟᱜ ᱠᱟᱱᱟ, ᱵᱟᱦᱟ ᱫᱟᱨᱮ ᱨᱮ ᱡᱩᱫᱤ ᱫᱟᱜ ᱵᱟᱵᱚ ᱫᱩᱞ ᱠᱷᱟᱡ, ᱚᱱᱟ ᱵᱟᱦᱟ ᱫᱚ ᱪᱤᱠᱟᱹᱜᱼᱟ? ᱢᱚᱥᱚᱫᱚᱜᱼᱟ᱾ ᱦᱟᱞᱮᱞᱩᱭᱟ᱾ ᱟᱫᱚ ᱚᱱᱟᱛᱮ ᱚᱱᱟ ᱵᱟᱦᱟ ᱨᱮᱫᱚ ᱵᱟᱝ, ᱵᱤᱪᱠᱚᱢ ᱵᱟᱦᱟ ᱫᱟᱨᱮ ᱨᱮ ᱟᱵᱚ ᱫᱚ ᱫᱟᱜ ᱵᱚᱱ ᱪᱤᱠᱟᱹᱭ ᱫᱟᱵᱚᱱ? ᱫᱩᱞ ᱫᱟᱵᱚᱱ᱾ ᱟᱨ ᱵᱟᱦᱟ ᱫᱟᱨᱮ ᱨᱮ ᱫᱟᱜ ᱵᱚᱱ ᱫᱩᱞ ᱠᱷᱟᱡ, ᱚᱱᱟ ᱵᱟᱦᱟ ᱫᱚ ᱡᱚᱢᱟᱜ ᱮ ᱧᱟᱢᱮᱫ ᱠᱟᱱᱟ ᱟᱨ ᱟᱹᱰᱤ ᱯᱩᱨᱴᱷᱟᱹ, ᱟᱹᱰᱤ ᱡᱤᱭᱟᱹᱲ ᱚᱱᱟ ᱫᱚ ᱵᱟᱦᱟᱜᱼᱟ᱾ ᱦᱟᱞᱮᱞᱩᱭᱟ᱾ ᱦᱟᱞᱮᱞᱩᱭᱟ᱾ ᱛᱤᱦᱤᱧ ᱟᱵᱚ ᱦᱚᱸ ᱥᱟᱱᱟᱢ ᱟᱵᱚ ᱢᱟᱱᱣᱟ ᱠᱚ ᱠᱟᱹᱭ ᱫᱟᱵᱚᱱ, ᱡᱤᱥᱩ ᱢᱟᱹᱥᱤ ᱥᱮᱫ ᱛᱮᱵᱚᱱ ᱥᱟᱺᱜᱤᱧ ᱜᱮᱭᱟ, ᱠᱚᱭ ᱡᱚᱝ ᱵᱤᱱᱛᱤ ᱥᱮᱫ ᱛᱮᱵᱚᱱ ᱥᱟᱺᱜᱤᱧ ᱜᱮᱭᱟ, ᱤᱥᱚᱨ ᱥᱟᱨᱦᱟᱣ ᱥᱮᱫ ᱛᱮᱵᱚᱱ ᱥᱟᱺᱜᱤᱧ ᱜᱮᱭᱟ᱾ ᱚᱱᱟᱛᱮ ᱛᱤᱦᱤᱧ ᱟᱵᱚᱣᱟᱜ ᱜᱷᱟᱹᱴ ᱠᱚᱫᱚ ᱟᱹᱰᱤ ᱩᱛᱟᱹᱨ ᱜᱮᱭᱟ᱾ ᱟᱵᱚ ᱫᱚᱵᱚᱱ, ᱱᱚᱰᱮ ᱢᱮᱱᱮᱫ ᱠᱟᱱᱟ, ᱟᱨ ᱟᱞᱮ ᱥᱟᱱᱟᱢ ᱫᱷᱚᱨᱚᱢ ᱠᱟᱹᱢᱤ ᱠᱚᱫᱚ ᱟᱹᱰᱤ ᱵᱟᱹᱲᱤᱡ ᱜᱮᱛᱟᱞᱮᱭᱟ᱾ ᱟᱞᱮ ᱥᱟᱱᱟᱢ ᱠᱚᱫᱚ ᱥᱟᱠᱟᱢ ᱞᱮᱠᱟᱞᱮ ᱛᱚᱞᱢᱚᱡᱚᱜ ᱠᱟᱱᱟ᱾ ᱥᱟᱠᱟᱢ ᱞᱮᱠᱟ ᱵᱚᱱ ᱛᱚᱞᱢᱚᱡᱚᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱢᱩᱥᱠᱤᱞ ᱨᱮ ᱯᱟᱲᱟᱣ ᱵᱚᱱ ᱠᱷᱟᱱ ᱜᱮᱵᱚᱱ ᱛᱚᱞᱢᱚᱡᱚᱜ ᱠᱟᱱᱟ᱾ ᱟᱫᱚ ᱛᱤᱦᱤᱧ ᱡᱟᱦᱟᱸᱭ ᱢᱩᱥᱠᱤᱞ ᱨᱮ ᱯᱟᱲᱟᱣ ᱠᱟᱱᱟ, ᱩᱱᱤ ᱫᱚ ᱡᱤᱥᱩ ᱴᱷᱮᱱ ᱦᱤᱡᱩᱜᱼᱟ᱾ ᱚᱠᱚᱭ ᱴᱷᱮᱱ ᱦᱤᱡᱩᱜᱼᱟ? ᱟᱨ ᱡᱤᱥᱩ ᱴᱷᱮᱱᱮᱢ ᱦᱮᱡ ᱞᱮᱱᱠᱷᱟᱱ ᱡᱤᱥᱩ ᱫᱚ ᱟᱢ ᱨᱮᱱ ᱵᱟᱵᱟᱧᱪᱟᱣᱤᱡ ᱠᱟᱱᱟᱭ᱾ ᱚᱠᱚᱭ ᱠᱟᱱᱟᱭ? ᱵᱟᱵᱟᱧᱪᱟᱣᱤᱡ ᱠᱟᱱᱟᱭ᱾ ᱭᱤᱥᱩ ᱫᱚ ᱟᱢ ᱨᱮᱱ ᱵᱟᱵᱟᱧᱪᱟᱣᱤᱡ ᱠᱟᱱᱟᱭ ᱟᱨ ᱭᱤᱥᱩ ᱫᱚ ᱟᱢᱮ ᱵᱟᱧᱪᱟᱣ ᱢᱮᱭᱟ, ᱟᱢ ᱵᱟᱭ ᱛᱚᱞᱢᱚᱡ ᱦᱚᱪᱚᱣᱟᱢᱟ ᱥᱟᱠᱟᱢ ᱞᱮᱠᱟ᱾ ᱦᱟᱞᱮᱞᱩᱭᱟ᱾ ᱦᱟᱞᱮᱞᱩᱭᱟ᱾ ᱟᱫᱚ ᱢᱟ ᱛᱤᱦᱤᱧ ᱡᱟᱦᱟᱸᱭ ᱜᱮ ᱢᱩᱥᱠᱤᱞᱟᱜ ᱨᱮ ᱢᱮᱱᱟᱭ, ᱩᱱᱤ ᱫᱚ ᱭᱤᱥᱩ ᱴᱷᱮᱱᱮ ᱦᱤᱡᱩᱜᱼᱟ ᱟᱨ ᱡᱤᱥᱩ ᱴᱷᱮᱱᱮ ᱠᱚᱭ ᱢᱟ, ᱪᱮᱫ ᱞᱮᱠᱟᱱᱟᱜ ᱢᱩᱥᱠᱤᱞᱟᱜ ᱨᱮᱢ ᱯᱟᱲᱟᱣ ᱟᱠᱟᱱᱟ᱾ ᱦᱟᱞᱮᱞᱩᱭᱟ᱾ ᱟᱨ ᱡᱤᱥᱩ ᱢᱟᱹᱥᱤ ᱴᱷᱮᱱᱮᱢ ᱦᱮᱡ ᱞᱮᱱᱠᱷᱟᱱ ᱟᱨ ᱡᱤᱥᱩ ᱫᱚ ᱟᱢᱟᱜ ᱢᱩᱥᱠᱤᱞᱟᱜ ᱮ ᱪᱟᱵᱟᱭ ᱛᱟᱢᱟ᱾ ᱦᱟᱞᱮᱞᱩᱭᱟ᱾ ᱦᱟᱞᱮᱞᱩᱭᱟ᱾ ᱛᱤᱦᱤᱧ ᱚᱱᱟᱛᱮ ᱟᱵᱚ ᱥᱟᱱᱟᱢ ᱱᱚᱰᱮ ᱛᱤᱱᱟᱹᱜ ᱵᱚᱱ ᱡᱟᱨᱣᱟ ᱟᱠᱟᱱ, ᱫᱩᱞᱟᱹᱲᱤᱭᱟᱹ ᱜᱚ ᱵᱟᱵᱟ, ᱵᱚᱭᱦᱟ ᱢᱤᱥᱨᱟ ᱠᱚ ᱛᱤᱧ, ᱛᱤᱦᱤᱧ ᱟᱵᱚ ᱫᱚ ᱡᱤᱥᱩ ᱴᱷᱮᱱ ᱵᱚᱱ ᱦᱮᱡ ᱟᱠᱟᱱᱟ᱾ ᱚᱠᱚᱭ ᱴᱷᱮᱱ ᱵᱚᱱ ᱦᱮᱡ ᱟᱠᱟᱱᱟ? ᱡᱤᱥᱩ ᱴᱷᱮᱱ᱾ ᱟᱨ ᱡᱤᱥᱩ ᱴᱷᱮᱱ ᱫᱚ ᱪᱮᱫ ᱵᱚᱱ ᱪᱤᱠᱟᱹᱭᱮᱫᱟ? ᱛᱤᱦᱤᱧ ᱵᱚᱱ ᱠᱚᱭ ᱵᱤᱱᱛᱤᱭᱮᱫᱟ᱾ ᱦᱟᱞᱮᱞᱩᱭᱟ᱾ ᱦᱟᱞᱮᱞᱩᱭᱟ᱾ ᱠᱚᱭ ᱵᱤᱱᱛᱤ ᱫᱟᱵᱚᱱ᱾ ᱥᱟᱹᱨᱤᱜᱮ ᱱᱩᱠᱤᱱ ᱡᱩᱨᱤᱯᱟᱹᱨᱤ ᱨᱮ ᱥᱟᱹᱨᱤᱜᱮ ᱢᱩᱥᱠᱤᱞᱟᱜ ᱯᱟᱲᱟᱣᱱᱟ᱾ ᱚᱱᱟ ᱢᱩᱥᱠᱤᱞᱟᱜ ᱡᱩᱫᱤ ᱵᱟᱝ ᱯᱟᱲᱟᱣ ᱞᱮᱱᱠᱷᱟᱱ ᱛᱤᱦᱤᱧ ᱱᱚᱰᱮ ᱠᱚᱭ ᱵᱤᱱᱛᱤ ᱵᱟᱝ ᱦᱩᱭᱩᱜᱼᱟ᱾ ᱦᱩᱭ ᱠᱚᱜᱼᱟ? ᱦᱟᱞᱮᱞᱩᱭᱟ᱾ ᱩᱱᱤ ᱠᱟᱹᱢᱤ ᱪᱟᱞᱟᱣᱱᱟ, ᱟᱨ ᱠᱟᱹᱢᱤ ᱪᱟᱞᱟᱣ ᱡᱚᱠᱷᱮᱡ ᱨᱮ ᱩᱱᱤᱭᱟᱜ ᱜᱷᱚᱴᱚᱱᱟ ᱦᱩᱭᱱᱟ᱾ ᱦᱟᱞᱮᱞᱩᱭᱟ᱾ ᱦᱟᱞᱮᱞᱩᱭᱟ᱾ ᱟᱫᱚ ᱚᱱᱟ ᱜᱷᱚᱴᱚᱱᱟ ᱫᱚ ᱚᱠᱚᱭ ᱦᱩᱭ ᱦᱚᱪᱚ ᱠᱮᱫᱟ? ᱡᱤᱥᱩ ᱥᱮ ᱵᱟᱹᱲᱤᱡ ᱟᱛᱢᱟ? ᱵᱟᱹᱲᱤᱡ ᱟᱛᱢᱟ᱾ ᱦᱟᱞᱮᱞᱩᱭᱟ᱾ ᱦᱟᱞᱮᱞᱩᱭᱟ᱾ ᱡᱤᱥᱩ ᱠᱷᱚᱱ ᱯᱷᱟᱨᱟᱠ ᱨᱮ ᱛᱟᱦᱮᱸ ᱠᱟᱱᱟ᱾ ᱵᱟᱹᱲᱤᱡ ᱟᱛᱢᱟ ᱚᱱᱟ ᱡᱟᱭᱜᱟᱭ ᱧᱟᱢ ᱠᱮᱫᱟ ᱠᱟᱹᱴᱤᱡ᱾ ᱦᱟᱞᱮᱞᱩᱭᱟ᱾ ᱦᱟᱞᱮᱞᱩᱭᱟ᱾ ᱱᱩᱠᱤᱱ ᱠᱤᱱ ᱮᱵᱷᱮᱱ ᱜᱚᱫ ᱞᱮᱱᱟ᱾ ᱦᱟᱞᱮᱞᱩᱭᱟ᱾ ᱡᱟᱹᱨᱩᱲ ᱜᱮ ᱡᱤᱥᱩ ᱢᱟᱹᱥᱤ ᱪᱮᱫ ᱪᱚᱞᱟᱝ, ᱡᱤᱥᱩ ᱢᱟᱹᱥᱤ ᱠᱷᱚᱱ ᱠᱟᱹᱴᱤᱡ ᱯᱟᱥᱮ ᱞᱟᱝ ᱯᱷᱟᱨᱟᱠ ᱟᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱫᱚ ᱚᱱᱟᱛᱮ ᱫᱮᱞᱟ ᱛᱮᱦᱮᱧ ᱡᱤᱥᱩ ᱴᱷᱮᱱ ᱵᱚᱱ ᱠᱚᱭᱟ᱾ ᱚᱱᱟᱛᱮ ᱛᱮᱦᱮᱧ ᱤᱧ ᱫᱚᱧ ᱦᱩᱫᱤᱥ ᱠᱮᱫᱟ, ᱦᱮᱸ, ᱭᱤᱥᱩ ᱠᱮ ᱯᱟᱥ, ᱡᱤᱥᱩ ᱴᱷᱮᱱ ᱡᱟᱦᱟᱸᱭ ᱦᱤᱡᱩᱜᱼᱟ, ᱩᱱᱤ ᱫᱚ ᱵᱟᱧᱪᱟᱜᱼᱟᱭ᱾ ᱡᱤᱥᱩ ᱴᱷᱮᱱ ᱡᱟᱦᱟᱸᱭ ᱵᱟᱭ ᱦᱤᱡᱩᱜᱼᱟ, ᱩᱱᱤ ᱫᱚ ᱵᱟᱭ ᱵᱟᱧᱪᱟᱜᱼᱟ᱾ ᱡᱟᱦᱟᱸ ᱞᱮᱠᱟ ᱜᱮ ᱛᱚᱞᱢᱚᱡ ᱟᱠᱟᱱ, ᱛᱟᱞᱜᱟ ᱛᱩᱞᱜᱟᱹ ᱟᱠᱟᱱᱤᱡ ᱦᱚᱸ ᱛᱤᱦᱤᱧ ᱡᱤᱥᱩ ᱴᱷᱮᱱ ᱦᱮᱡ ᱞᱮᱱᱠᱷᱟᱱ ᱩᱱᱤ ᱫᱚ ᱪᱤᱠᱟᱹᱜᱼᱟᱭ? ᱵᱟᱧᱪᱟᱜᱼᱟᱭ᱾ ᱦᱟᱞᱮᱞᱩᱭᱟ᱾ ᱦᱟᱞᱮᱞᱩᱭᱟ᱾ ᱟᱫᱚ ᱛᱤᱦᱤᱧ ᱟᱵᱚ ᱥᱟᱱᱟᱢ ᱠᱚᱫᱚ ᱵᱚᱱ ᱵᱷᱟᱹᱜᱟᱱ ᱜᱮᱭᱟ᱾ ᱡᱤᱣᱮᱫ ᱡᱤᱥᱩ ᱢᱟᱹᱥᱤ ᱴᱷᱮᱱ ᱵᱚᱱ ᱦᱮᱡ ᱟᱠᱟᱱᱟ᱾ ᱚᱠᱚᱭ ᱴᱷᱮᱱ? ᱡᱤᱣᱮᱫ ᱡᱤᱥᱩ ᱢᱟᱹᱥᱤ ᱴᱷᱮᱱ᱾ ᱦᱟᱞᱮᱞᱩᱭᱟ᱾ ᱦᱟᱞᱮᱞᱩᱭᱟ᱾ ᱟᱨ ᱛᱤᱦᱤᱧ ᱡᱤᱣᱮᱫ ᱡᱤᱥᱩ ᱢᱟᱹᱥᱤᱭᱟᱜ ᱠᱟᱛᱷᱟ ᱵᱚᱱ ᱪᱤᱠᱟᱹᱭ ᱫᱟᱵᱚᱱ? ᱦᱟᱞᱮᱞᱩᱭᱟ᱾ ᱦᱟᱞᱮᱞᱩᱭᱟ᱾ ᱢᱮᱱ ᱫᱟᱠᱚ, ᱢᱟᱱᱣᱟ ᱨᱮᱫᱚ ᱟᱞᱚᱢ ᱵᱷᱚᱨᱥᱟ᱾ ᱦᱟᱞᱮᱞᱩᱭᱟ᱾ ᱢᱟᱱᱣᱟ ᱨᱮ ᱵᱷᱚᱨᱥᱟ ᱞᱮᱱᱠᱷᱟᱱ ᱵᱟᱧᱪᱟᱣ ᱫᱚ ᱵᱟᱝ ᱧᱟᱢᱚᱜᱼᱟ, ᱡᱟᱭᱡᱩᱜᱽ ᱡᱤᱭᱚᱱ ᱫᱚ ᱵᱟᱝ ᱧᱟᱢᱚᱜᱼᱟ᱾ ᱦᱟᱞᱮᱞᱩᱭᱟ᱾ ᱢᱮᱱᱠᱷᱟᱱ ᱚᱠᱚᱭ ᱨᱮ ᱡᱟᱭᱡᱩᱜᱽ ᱡᱤᱭᱚᱱ ᱫᱚ ᱧᱟᱢᱚᱜᱼᱟ? ᱡᱤᱥᱩ ᱨᱮ᱾ ᱛᱷᱚᱲᱟ ᱜᱮᱭᱟ ᱵᱚᱱ, ᱟᱫᱚ ᱚᱱᱟᱛᱮ ᱨᱚᱲ ᱨᱩᱣᱟᱹᱲ ᱡᱟᱹᱨᱩᱲ ᱜᱮ ᱛᱟᱵᱚᱱᱟ᱾ ᱦᱟᱞᱮᱞᱩᱭᱟ᱾ ᱦᱟᱞᱮᱞᱩᱭᱟ᱾ ᱚᱠᱚᱭ ᱨᱮ ᱡᱟᱭᱡᱩᱜᱽ ᱡᱤᱭᱚᱱ ᱫᱚ ᱧᱟᱢᱚᱜ ᱠᱟᱱ ᱛᱟᱵᱚᱱᱟ? ᱡᱤᱥᱩ ᱨᱮ᱾ ᱢᱟᱱᱣᱟ ᱨᱮ ᱡᱟᱭᱡᱩᱜᱽ ᱡᱤᱭᱚᱱ ᱧᱟᱢᱚᱜᱼᱟ? ᱵᱟᱝ ᱧᱟᱢᱚᱜᱼᱟ᱾ ᱚᱱᱟᱛᱮ ᱟᱵᱚ ᱫᱚ ᱡᱤᱥᱩ ᱴᱷᱮᱱ ᱵᱚᱱ ᱦᱮᱡ ᱟᱠᱟᱱᱟ ᱟᱨ ᱡᱤᱥᱩ ᱴᱷᱮᱱ ᱵᱚᱱ ᱵᱤᱱᱛᱤᱭᱮᱫᱟ᱾ ᱛᱮᱦᱮᱧ ᱟᱵᱚ ᱫᱚ ᱵᱮᱫᱷᱚᱨᱚᱢ ᱠᱟᱹᱢᱤ ᱠᱟᱱ ᱞᱮᱠᱟ ᱵᱚᱱ ᱦᱩᱭ ᱟᱠᱟᱱᱟ᱾ ᱪᱮᱫᱟᱜ ᱡᱮ ᱮᱱᱛᱮᱫ ᱵᱟᱝ ᱫᱚᱵᱚᱱ ᱠᱚᱭᱮᱫ ᱠᱟᱱ, ᱵᱟᱝ ᱫᱚᱵᱚᱱ ᱵᱤᱱᱛᱤᱭᱮᱫ ᱠᱟᱱ, ᱵᱟᱝ ᱫᱚ ᱟᱵᱚᱨᱮᱱ ᱤᱥᱚᱨ ᱵᱚᱱ ᱥᱟᱨᱦᱟᱣ ᱫᱮ ᱠᱟᱱ, ᱪᱮᱫ ᱦᱚᱸ ᱵᱟᱵᱚ ᱪᱤᱠᱟᱹᱭᱮᱫᱟ, ᱵᱟᱝ ᱫᱚ ᱤᱥᱚᱨᱟᱜ ᱠᱟᱛᱷᱟ ᱠᱚᱵᱚᱱ ᱜᱟᱞᱢᱟᱨᱟᱜ ᱠᱟᱱ᱾ ᱦᱟᱞᱮᱞᱩᱭᱟ᱾ ᱚᱱᱟᱛᱮ ᱟᱵᱚᱣᱟᱜ ᱡᱤᱭᱚᱱ ᱨᱮᱫᱚ ᱵᱟᱹᱲᱤᱡ ᱟᱛᱢᱟᱭ ᱵᱚᱞᱚᱜ ᱠᱟᱱᱟ᱾ ᱦᱟᱞᱮᱞᱩᱭᱟ᱾ ᱟᱨ ᱵᱟᱹᱲᱤᱡ ᱟᱛᱢᱟ ᱟᱵᱚᱭᱮ ᱥᱟᱱᱛᱷᱟᱭᱮᱫ ᱵᱚᱱᱟ᱾ ᱦᱟᱞᱮᱞᱩᱭᱟ᱾ ᱟᱫᱚ ᱚᱱᱟ ᱤᱭᱟᱹᱛᱮ ᱛᱤᱦᱤᱧ ᱟᱵᱚ ᱫᱚ ᱱᱚᱰᱮ ᱤᱥᱚᱨᱟᱜ ᱠᱟᱛᱷᱟ ᱠᱚᱵᱚᱱ ᱟᱸᱡᱚᱢᱟ᱾ ᱦᱟᱞᱮᱞᱩᱭᱟ᱾ ᱜᱤᱫᱽᱨᱟᱹ ᱫᱩᱲᱩᱵ ᱛᱷᱤᱨ ᱦᱚᱪᱚ ᱠᱚᱯᱮ᱾ ᱦᱟᱞᱮᱞᱩᱭᱟ᱾ ᱟᱫᱚ ᱚᱱᱟᱛᱮ ᱟᱵᱚ ᱥᱟᱱᱟᱢ ᱠᱚ ᱛᱩᱞᱩᱡ ᱤᱥᱚᱨ ᱢᱮᱱᱟᱭᱟ, ᱡᱤᱥᱩ ᱢᱮᱱᱟᱭᱟ᱾ ᱟᱫᱚ ᱱᱚᱰᱮ ᱚᱱᱟᱛᱮ ᱢᱮᱱᱫᱟ, ᱥᱟᱱᱟᱢ ᱠᱚᱜᱮ ᱵᱮᱥᱟᱯᱷᱟ ᱦᱚᱲ ᱞᱮᱠᱟ ᱞᱮ ᱦᱩᱭ ᱟᱠᱟᱱᱟ᱾ ᱵᱮᱥᱟᱯᱷᱟ ᱢᱟᱱᱮ ᱵᱟᱝ ᱥᱟᱯᱷᱟᱣᱟᱜ ᱞᱮᱠᱟᱱᱟᱜ ᱠᱚᱵᱚᱱ ᱦᱩᱭ ᱟᱠᱟᱱᱟ᱾ ᱦᱟᱞᱮᱞᱩᱭᱟ᱾ ᱦᱟᱞᱮᱞᱩᱭᱟ᱾ ᱵᱟᱵᱚ ᱥᱟᱯᱷᱟᱣᱟ᱾ ᱟᱫᱚ ᱪᱮᱫ ᱛᱮᱵᱚᱱ ᱥᱟᱯᱷᱟᱜᱼᱟ? ᱰᱟᱹᱵᱽᱨᱟᱹ ᱛᱮ? ᱵᱟᱝ᱾ ᱪᱤᱠᱟᱹ? ᱦᱟᱞᱮᱞᱩᱭᱟ᱾ ᱰᱟᱹᱵᱽᱨᱟᱹ ᱛᱮᱵᱚᱱ ᱥᱟᱯᱷᱟᱜᱼᱟ, ᱱᱟᱣᱟ ᱱᱟᱣᱟ ᱠᱤᱪᱨᱤᱡ ᱟᱝᱜᱽᱨᱚᱵ ᱵᱚᱱ ᱦᱚᱨᱚᱜᱟ, ᱨᱚᱜ ᱱᱟᱹᱠᱤᱡᱚᱜᱼᱟ ᱵᱚᱱ, ᱥᱮᱱᱴ ᱠᱚᱵᱚᱱ ᱞᱟᱜᱟᱣᱟ, ᱛᱚᱵᱮ ᱥᱮᱵᱚᱱ ᱥᱟᱯᱷᱟᱜᱼᱟ᱾ ᱦᱟᱞᱮᱞᱩᱭᱟ᱾ ᱚᱱᱛᱚᱨ ᱟᱛᱢᱟ ᱵᱮᱥ ᱥᱟᱯᱷᱟ ᱜᱮ ᱛᱟᱵᱚᱱᱟ᱾ ᱦᱟᱞᱮᱞᱩᱭᱟ᱾ ᱦᱟᱞᱮᱞᱩᱭᱟ᱾ ᱠᱤᱪᱨᱤᱡ ᱠᱚᱫᱚ ᱥᱟᱯᱷᱟ ᱜᱮ ᱛᱟᱵᱚᱱᱟ, ᱦᱚᱲᱢᱚ ᱠᱚᱦᱚᱸ ᱥᱟᱯᱷᱟ ᱜᱮ ᱛᱟᱵᱚᱱᱟ, ᱠᱤᱪᱨᱤᱡ ᱠᱚᱦᱚᱸ ᱢᱚᱡᱽ ᱢᱚᱡᱟᱜ ᱜᱮᱵᱚᱱ ᱞᱟᱫᱮᱭᱮᱫᱟ, ᱢᱮᱱᱠᱷᱟᱱ ᱚᱱᱛᱚᱨ ᱟᱛᱢᱟ ᱫᱚ ᱵᱟᱝ ᱥᱟᱯᱷᱟ ᱛᱟᱵᱚᱱᱟ᱾ ᱦᱟᱞᱮᱞᱩᱭᱟ᱾ ᱟᱫᱚ ᱚᱱᱟᱛᱮ ᱛᱤᱦᱤᱧ ᱟᱵᱚ ᱡᱤᱥᱩ ᱴᱷᱮᱱ ᱵᱚᱱ ᱦᱮᱡ ᱞᱮᱱᱠᱷᱟᱱ ᱡᱤᱥᱩ ᱫᱚ ᱚᱱᱛᱚᱨ ᱟᱛᱢᱟᱭ ᱥᱟᱯᱷᱟᱭᱟ᱾ ᱦᱟᱞᱮᱞᱩᱭᱟ᱾ ᱡᱤᱥᱩ ᱢᱟᱹᱥᱤ ᱴᱷᱮᱱ ᱡᱟᱦᱟᱸᱭ ᱚᱱᱛᱚᱨ ᱟᱛᱢᱟ ᱥᱟᱯᱷᱟ ᱜᱮᱛᱟᱭᱟ, ᱩᱱᱤ ᱜᱮ ᱦᱤᱡᱩᱜᱼᱟ᱾ ᱡᱟᱦᱟᱸᱭ ᱚᱱᱛᱚᱨ ᱟᱛᱢᱟ ᱵᱟᱝ ᱥᱟᱯᱷᱟ ᱛᱟᱭᱟ, ᱩᱱᱤ ᱵᱟᱭ ᱦᱤᱡᱩᱜᱼᱟ᱾ ᱦᱟᱞᱮᱞᱩᱭᱟ᱾ ᱦᱟᱞᱮᱞᱩᱭᱟ᱾ ᱡᱟᱦᱟᱸᱭᱮ ᱠᱩᱢᱵᱽᱲᱩᱭᱟ, ᱡᱟᱦᱟᱸᱭᱮ ᱠᱷᱩᱱᱟ, ᱩᱱᱤ ᱡᱤᱥᱩ ᱴᱷᱮᱱ ᱦᱤᱡᱩᱜᱼᱟ? ᱵᱟᱭ ᱦᱤᱡᱩᱜᱼᱟ᱾ ᱦᱟᱞᱮᱞᱩᱭᱟ᱾ ᱩᱱᱤ ᱫᱚ ᱚᱠᱟ ᱡᱟᱭᱜᱟ ᱨᱮ ᱚᱱᱠᱟᱱᱟᱜ ᱠᱚ ᱠᱟᱹᱢᱤ ᱦᱩᱭᱩᱜᱼᱟ, ᱚᱱᱠᱟᱱ ᱴᱷᱮᱱ ᱪᱤᱠᱟᱹᱭ? ᱦᱟᱞᱮᱞᱩᱭᱟ᱾ ᱟᱫᱚ ᱚᱱᱟᱛᱮ ᱛᱤᱦᱤᱧ ᱟᱵᱚ ᱫᱚ ᱡᱤᱥᱩ ᱨᱮᱱ ᱦᱚᱲ ᱵᱚᱱ ᱦᱩᱭ ᱟᱠᱟᱱᱟ᱾ ᱟᱨ ᱡᱤᱥᱩ ᱢᱟᱹᱥᱤ ᱫᱚ ᱟᱵᱚᱣᱟᱜ ᱢᱤᱢᱤᱫ ᱠᱟᱛᱷᱟᱭ ᱟᱸᱡᱚᱢᱮᱫ ᱠᱟᱱᱟ᱾ ᱟᱫᱚ ᱚᱱᱟ ᱤᱭᱟᱹᱛᱮ ᱛᱤᱦᱤᱧ ᱱᱚᱰᱮ ᱛᱤᱱᱟᱹᱜ ᱦᱚᱲ ᱢᱮᱱᱟᱜ ᱵᱚᱱᱟ, ᱟᱹᱰᱤ ᱵᱷᱟᱹᱜᱟᱱ ᱜᱮᱭᱟ ᱵᱚᱱ, ᱟᱹᱰᱤ ᱵᱷᱟᱹᱜᱟᱱ ᱜᱮᱭᱟ ᱵᱚᱱ᱾ ᱡᱤᱥᱩ ᱛᱩᱞᱩᱡ ᱵᱚᱱ ᱜᱟᱛᱮᱜ ᱠᱟᱱᱟ, ᱡᱤᱥᱩ ᱛᱩᱞᱩᱡ ᱵᱚᱱ ᱯᱮᱲᱟᱜ ᱠᱟᱱᱟ, ᱡᱤᱥᱩ ᱥᱚᱸᱜᱮ ᱵᱚᱱ ᱥᱚᱸᱜᱮᱜ ᱠᱟᱱᱟ᱾ ᱦᱟᱞᱮᱞᱩᱭᱟ᱾ ᱟᱨ ᱡᱤᱥᱩ ᱟᱵᱚᱣᱟᱜ ᱵᱤᱱᱛᱤ ᱟᱸᱡᱚᱢ ᱫᱟ, ᱡᱤᱥᱩ ᱟᱵᱚᱣᱟᱜ ᱯᱨᱟᱨᱛᱷᱱᱟ ᱟᱸᱡᱚᱢ ᱫᱟ᱾ ᱦᱟᱞᱮᱞᱩᱭᱟ᱾ ᱦᱟᱞᱮᱞᱩᱭᱟ᱾ ᱚᱱᱟᱛᱮ ᱥᱟᱹᱨᱤᱜᱮ ᱛᱤᱦᱤᱧ ᱱᱚᱣᱟ ᱜᱷᱟᱨᱚᱸᱡᱽ ᱨᱮ ᱤᱥᱚᱨᱟᱜ ᱫᱩᱞᱟᱹᱲ ᱠᱚ ᱦᱩᱭ ᱟᱠᱟᱱᱟ᱾ ᱦᱟᱞᱮᱞᱩᱭᱟ᱾ ᱤᱥᱚᱨᱟᱜ ᱫᱩᱞᱟᱹᱲ ᱟᱹᱰᱤ ᱰᱷᱮᱨ ᱜᱮᱭᱟ, ᱤᱥᱚᱨᱟᱜ ᱵᱷᱚᱨ ᱟᱹᱰᱤ ᱰᱷᱮᱨ ᱜᱮᱭᱟ, ᱤᱥᱚᱨᱟᱜ ᱫᱟᱲᱮ ᱠᱟᱹᱢᱤ ᱟᱹᱰᱤ ᱰᱷᱮᱨ ᱜᱮᱭᱟ᱾ ᱟᱫᱚ ᱚᱱᱟᱛᱮ ᱛᱤᱦᱤᱧ ᱡᱤᱥᱩ ᱴᱷᱮᱱ ᱦᱤᱡᱩᱜ ᱛᱟᱵᱚᱱ ᱯᱮ, ᱟᱨ ᱡᱤᱥᱩ ᱟᱵᱚ ᱥᱟᱱᱟᱢ ᱠᱚᱭᱮ ᱵᱷᱚᱨ ᱵᱚᱱᱟ ᱟᱨᱮ ᱜᱚᱲᱚ ᱵᱚᱱᱟ᱾ ᱩᱱᱤ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱠᱷᱚᱱᱮ ᱵᱟᱧᱪᱟᱣ ᱵᱚᱱᱟ᱾ ᱦᱟᱞᱮᱞᱩᱭᱟ᱾ ᱯᱟᱹᱦᱤᱞ ᱯᱟᱛᱨᱟᱥ ᱮ ᱢᱮᱱᱮᱫ ᱠᱟᱱᱟ, ᱟᱨ ᱚᱸᱰᱮ ᱯᱟᱹᱦᱤᱞ ᱯᱟᱛᱨᱟᱥ ᱚᱫᱷᱭᱟᱭ 5 ᱟᱨ 10 ᱨᱮ ᱢᱮᱱᱮᱫ ᱠᱟᱱᱟ, ᱦᱮᱸ, ᱚᱸᱰᱮ ᱚᱫᱷᱭᱟᱭ 5 ᱟᱨ ᱣᱟᱪᱚᱱ ᱱᱚᱢᱵᱚᱨ 10 ᱨᱮ ᱢᱮᱱᱮᱫ ᱠᱟᱱᱟ, ᱟᱨ ᱡᱚᱛᱚ ᱫᱟᱭᱟ ᱨᱮᱱ ᱤᱥᱚᱨ ᱚᱱᱮ ᱩᱱᱤ ᱢᱟᱹᱥᱤ ᱨᱮ ᱟᱡ ᱟᱜ ᱡᱟᱭᱡᱩᱜᱽ ᱴᱷᱚᱱᱚᱠ ᱞᱟᱹᱜᱤᱫ ᱮ ᱦᱩᱭ ᱦᱚᱦᱚᱣᱟᱫ ᱯᱮ᱾ ᱛᱷᱚᱲᱟ ᱜᱟᱱ, ᱛᱷᱚᱲᱟ ᱜᱷᱟᱹᱲᱤ ᱫᱩᱠ ᱯᱮ ᱡᱚᱢ ᱞᱮ ᱛᱟᱭᱚᱢ ᱟᱡ ᱜᱮᱭᱮ ᱥᱟᱹᱵᱤᱫ ᱯᱮᱭᱟ, ᱫᱷᱤᱨ ᱦᱚ ᱯᱮᱭᱟᱭ, ᱠᱟᱡᱟᱠ ᱯᱮᱭᱟᱭ, ᱟᱨᱮ ᱨᱮᱦᱮᱫ ᱯᱮᱭᱟ᱾ ᱦᱟᱞᱮᱞᱩᱭᱟ᱾ ᱛᱷᱚᱲᱟ ᱜᱷᱟᱹᱲᱤᱡ ᱜᱮ ᱫᱩᱠ ᱡᱚᱢ ᱦᱩᱭᱩᱜ ᱛᱟᱯᱮᱭᱟ᱾ ᱦᱟᱞᱮᱞᱩᱭᱟ᱾ ᱤᱱᱟᱹ ᱠᱟᱛᱮ ᱟᱯᱮ ᱫᱤᱨᱦᱚ ᱯᱮᱭᱟ, ᱠᱟᱡᱟᱠ ᱯᱮᱭᱟᱭ, ᱨᱮᱦᱮᱫ ᱯᱮᱭᱟᱭ, ᱥᱟᱹᱵᱤᱛ ᱩᱛᱟᱹᱨ ᱯᱮᱭᱟᱭ᱾ ᱦᱟᱞᱮᱞᱩᱭᱟ᱾ ᱦᱟᱞᱮᱞᱩᱭᱟ᱾ ᱢᱟᱹᱥᱤ ᱡᱤᱥᱩ ᱜᱮ᱾ ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱜᱮ ᱟᱢᱮ ᱨᱮᱦᱮᱫ ᱢᱮᱭᱟ, ᱟᱢᱟᱜ ᱵᱤᱥᱣᱟᱥ ᱠᱚᱭ ᱰᱷᱮᱨ ᱛᱟᱢᱟ, ᱟᱢᱟᱜ ᱵᱤᱥᱣᱟᱥ ᱠᱚᱭ ᱰᱷᱮᱨ ᱢᱮᱭᱟ, ᱟᱢᱮ ᱨᱮᱦᱮᱫ ᱦᱚᱪᱚ ᱢᱮᱭᱟ᱾ ᱪᱮᱫ ᱞᱮᱠᱟ ᱫᱟᱨᱮ ᱨᱮᱭᱟᱜ ᱨᱮᱦᱮᱫ, ᱢᱟᱫ ᱫᱟᱨᱮ ᱨᱮᱭᱟᱜ ᱨᱮᱦᱮᱫ ᱵᱚᱱ ᱧᱮᱞ ᱞᱮᱠᱷᱟᱱ ᱟᱹᱰᱤ ᱥᱟᱺᱜᱤᱧ ᱥᱟᱺᱜᱤᱧ ᱪᱟᱞᱟᱜᱼᱟ᱾ ᱦᱟᱞᱮᱞᱩᱭᱟ᱾ ᱛᱮᱦᱮᱧ ᱚᱱᱠᱟ ᱜᱮ ᱟᱢ ᱦᱚᱸ ᱵᱤᱥᱣᱟᱥ ᱮ ᱰᱷᱮᱨ ᱛᱟᱢᱟ, ᱵᱤᱥᱣᱟᱥ ᱠᱚᱭ ᱟᱹᱰᱤ ᱵᱟᱲᱦᱟᱣ ᱛᱟᱢᱟ᱾ ᱦᱟᱞᱮᱞᱩᱭᱟ᱾ ᱚᱱᱟᱛᱮ ᱛᱮᱦᱮᱧ ᱢᱟᱹᱥᱤ ᱡᱤᱥᱩ ᱨᱮ ᱟᱢ ᱵᱤᱥᱣᱟᱥᱚᱜ ᱢᱮ᱾ ᱫᱮᱞᱟ ᱦᱤᱡᱩᱜ ᱢᱮ ᱡᱤᱥᱩ ᱢᱟᱹᱥᱤ ᱴᱷᱮᱱ᱾ ᱫᱮᱞᱟ ᱦᱤᱡᱩᱜ ᱢᱮ ᱡᱤᱥᱩ ᱢᱟᱹᱥᱤ ᱴᱷᱮᱱ, ᱫᱮᱞᱟ ᱠᱚᱭ ᱢᱮ ᱡᱤᱥᱩ ᱴᱷᱮᱱ, ᱫᱮᱞᱟ ᱞᱟᱹᱭᱟᱭ ᱢᱮ ᱡᱤᱥᱩ ᱢᱟᱹᱥᱤ ᱟᱢᱟᱜ ᱪᱮᱫ ᱞᱮᱠᱟᱱᱟᱜ ᱢᱩᱥᱠᱤᱞᱟᱜ ᱠᱟᱱ ᱛᱟᱢᱟ ᱵᱟᱲᱮ᱾ ᱚᱱᱟ ᱢᱩᱥᱠᱤᱞᱟᱜ ᱠᱚᱫᱚ ᱡᱤᱥᱩ ᱟᱢᱮ ᱪᱟᱵᱟᱭ ᱛᱟᱢᱟ᱾ ᱟᱢ ᱛᱮ ᱵᱟᱝ ᱪᱟᱵᱟᱜ ᱛᱟᱢᱟ ᱟᱨ ᱟᱢ ᱚᱠᱚᱭ ᱦᱚᱸ ᱵᱟᱝ ᱠᱚ ᱪᱟᱵᱟ ᱫᱟᱲᱮᱭᱟᱛᱟᱢᱟ, ᱮᱠᱮᱱ ᱡᱤᱥᱩ ᱢᱟᱹᱥᱤ ᱜᱮ ᱪᱟᱵᱟᱭᱟ᱾ ᱦᱟᱞᱮᱞᱩᱭᱟ᱾ ᱚᱱᱟᱛᱮ ᱛᱤᱦᱤᱧ ᱱᱚᱰᱮ ᱛᱤᱱᱟᱹᱜ ᱦᱚᱲ ᱢᱮᱱᱟᱜ ᱵᱚᱱᱟ, ᱡᱤᱥᱩ ᱟᱵᱚᱨᱮᱱ ᱢᱟᱹᱥᱤ ᱫᱚ ᱟᱵᱚᱣᱟᱜ ᱢᱤᱢᱤᱫ ᱠᱚᱭ ᱡᱚᱝ, ᱢᱤᱢᱤᱫ ᱵᱤᱱᱛᱤ ᱟᱸᱡᱚᱢᱮᱫ ᱠᱟᱱᱟ᱾ ᱚᱱᱟᱛᱮ ᱡᱤᱥᱩ ᱢᱟᱹᱥᱤ ᱴᱷᱮᱱ ᱯᱮ ᱦᱮᱡ ᱟᱠᱟᱱᱟ ᱟᱨ ᱡᱤᱥᱩ ᱢᱟᱹᱥᱤ ᱟᱯᱮ ᱥᱟᱱᱟᱢ ᱠᱚᱭ ᱵᱷᱚᱨ ᱟᱯᱮᱭᱟ ᱟᱨᱮ ᱜᱚᱲᱚ ᱟᱯᱮᱭᱟ᱾ ᱦᱟᱞᱮᱞᱩᱭᱟ᱾ ᱦᱟᱞᱮᱞᱩᱭᱟ᱾ ᱵᱷᱟᱹᱜᱤ ᱥᱚᱢᱵᱟᱫ ᱢᱟᱹᱛᱤ ᱚᱞ ᱟᱠᱟᱫ ᱟᱨ ᱚᱸᱰᱮ ᱚᱫᱷᱭᱟᱭ 1 ᱟᱨ ᱣᱟᱪᱚᱱ ᱱᱚᱢᱵᱚᱨ 21 ᱨᱮᱭ ᱢᱮᱱᱮᱫ ᱠᱟᱱᱟ᱾ ᱟᱨ ᱚᱸᱰᱮ 21 ᱨᱮᱫᱚ ᱱᱚᱝᱠᱟᱭ ᱢᱮᱱᱮᱫ ᱠᱟᱱᱟ, ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱮᱱᱛᱮ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱚ ᱠᱷᱚᱱᱮ ᱵᱟᱧᱪᱟᱣ ᱠᱚᱣᱟ᱾ ᱦᱟᱞᱮᱞᱩᱭᱟ᱾ ᱩᱱᱤ ᱫᱚ ᱡᱤᱥᱩ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱪᱮᱫ ᱠᱚ ᱫᱚᱦᱚᱭ ᱛᱟᱭᱟ? ᱡᱤᱥᱩ᱾ ᱟᱨ ᱩᱱᱤ ᱡᱤᱥᱩ ᱫᱚ ᱟᱡ ᱨᱮᱱ ᱦᱚᱲ ᱠᱚ ᱠᱟᱹᱭ ᱠᱚ ᱠᱷᱚᱱᱮ ᱪᱤᱠᱟ ᱠᱚᱣᱟᱭ? ᱵᱟᱧᱪᱟᱣ ᱠᱚᱣᱟᱭ᱾ ᱛᱤᱦᱤᱧ ᱟᱵᱚ ᱫᱚᱵᱚᱱ ᱠᱟᱹᱭ ᱦᱚᱲ᱾ ᱪᱤᱞᱤ ᱠᱟᱱᱟ ᱵᱚᱱ? ᱠᱟᱹᱭ ᱦᱚᱲ ᱠᱟᱱᱟ ᱵᱚᱱ᱾ ᱛᱚ ᱟᱵᱚ ᱚᱱᱟ ᱠᱟᱹᱭ ᱠᱷᱚᱱ ᱫᱚ ᱚᱠᱚᱭᱮ ᱵᱟᱧᱪᱟᱣ ᱵᱚᱱᱟ? ᱡᱤᱥᱩ᱾ ᱟᱫᱚ ᱡᱤᱥᱩ ᱴᱷᱮᱱ ᱵᱟᱢ ᱥᱩᱨ ᱞᱮᱱᱠᱷᱟᱱ ᱫᱚ ᱵᱟᱧᱪᱟᱣ ᱮᱢ ᱧᱟᱢᱟ? ᱱᱮᱛᱟᱨ ᱫᱚ ᱨᱮᱭᱟᱲ ᱫᱤᱱ ᱠᱟᱱᱟ, ᱨᱟᱵᱟᱝ ᱫᱤᱱ ᱠᱟᱱᱟ᱾ ᱦᱟᱞᱮᱞᱩᱭᱟ᱾ ᱛᱚ ᱨᱮᱭᱟᱲ ᱨᱟᱵᱟᱝ ᱵᱚᱱᱟ, ᱩᱭᱩ ᱠᱚᱜ ᱠᱟᱱᱟ ᱵᱚᱱ, ᱡᱮᱠᱮᱴ ᱠᱚᱵᱚᱱ ᱦᱚᱨᱚᱜ ᱮᱫᱟ, ᱯᱷᱤᱨ ᱵᱷᱤ ᱟᱵᱚ ᱫᱚ ᱚᱱᱟ ᱥᱮᱸᱜᱮᱞ ᱵᱚᱱ ᱧᱮᱞᱮᱫ ᱠᱟᱱᱟ, ᱚᱸᱰᱮ ᱡᱩᱞᱩᱜ ᱠᱟᱱᱟ, ᱚᱱᱟ ᱥᱮᱸᱜᱮᱞ ᱴᱷᱮᱱ ᱵᱚᱱ ᱪᱟᱞᱟᱜ ᱠᱟᱱᱟ ᱟᱨ ᱵᱚᱱ ᱡᱩᱞᱩᱜ ᱠᱟᱱᱟ᱾ ᱦᱟᱞᱮᱞᱩᱭᱟ, ᱦᱟᱞᱮᱞᱩᱭᱟ᱾ ᱚᱠᱟ ᱥᱮᱫ ᱨᱮᱠᱚ ᱡᱩᱞ ᱠᱟᱫᱟ, ᱫᱮᱞᱟ ᱵᱚᱱ ᱡᱩᱞᱟ, ᱫᱮᱞᱟ ᱵᱚᱱ ᱡᱩᱨᱩᱜᱚᱜᱼᱟ᱾ ᱟᱨ ᱡᱩᱨᱩᱜ ᱞᱮᱱᱠᱷᱟᱱ ᱟᱵᱚᱣᱟᱜ ᱨᱟᱵᱟᱝ ᱟᱨ ᱨᱮᱭᱟᱲ ᱫᱚ ᱪᱤᱠᱟᱹᱜᱼᱟ? ᱛᱮᱦᱮᱧ ᱡᱤᱥᱩ ᱢᱟᱹᱥᱤ ᱴᱷᱮᱱ ᱵᱚᱱ ᱦᱮᱡ ᱞᱮᱱᱠᱷᱟᱱ ᱟᱵᱚᱣᱟᱜ ᱠᱟᱹᱭ ᱠᱚ ᱠᱷᱚᱱ ᱵᱚᱱ ᱵᱟᱧᱪᱟᱜᱼᱟ᱾ ᱦᱟᱞᱮᱞᱩᱭᱟ᱾ ᱤᱥᱚᱨᱮ ᱥᱟᱨᱟᱢᱟ, ᱡᱤᱥᱩᱭ ᱥᱟᱨᱟᱢᱟ᱾ ᱚᱱᱟᱛᱮ ᱛᱤᱦᱤᱧ ᱟᱯᱮ ᱥᱟᱱᱟᱢ ᱠᱚᱴᱷᱮᱱ ᱤᱧᱟᱹᱜ ᱱᱤᱭᱟᱹ ᱜᱮ ᱟᱥ ᱛᱤ, ᱤᱧ ᱫᱚ ᱡᱟᱦᱟᱱᱟᱜ ᱵᱟᱹᱧ ᱢᱮᱱ ᱫᱟᱲᱮᱭᱟᱜᱼᱟ᱾ ᱡᱤᱥᱩ ᱴᱷᱮᱱ ᱥᱩᱨᱩᱜ ᱯᱮ ᱟᱨ ᱡᱤᱥᱩ ᱴᱷᱮᱱ ᱠᱚᱭ ᱯᱮ᱾ ᱡᱤᱥᱩ ᱟᱵᱚᱭᱮ ᱵᱟᱧᱪᱟᱣ ᱵᱚᱱᱟ᱾ ᱦᱟᱞᱮᱞᱩᱭᱟ᱾ ᱟᱨ ᱵᱟᱠᱷᱟᱡ ᱯᱮ ᱢᱮᱱᱟ, ᱢᱟᱥᱩᱭ ᱦᱮᱡ ᱮᱱᱟ, ᱵᱟᱭ ᱵᱟᱧᱪᱟᱣ ᱞᱮᱫ ᱞᱮᱭᱟ᱾ ᱦᱟᱞᱮᱞᱩᱭᱟ᱾ ᱢᱟᱥᱩᱭ ᱦᱮᱡ ᱮᱱᱟ, ᱵᱟᱭ ᱵᱩᱜᱤ ᱞᱮᱫ ᱞᱮᱭᱟ᱾ ᱤᱧ ᱫᱚ ᱪᱤᱠᱟᱛᱤᱧ ᱵᱩᱜᱤ ᱵᱚᱱᱟ? ᱤᱧ ᱢᱟ ᱡᱤᱥᱩ ᱢᱟᱧ ᱵᱟᱝ ᱠᱟᱱ᱾ ᱦᱟᱞᱮᱞᱩᱭᱟ᱾ ᱤᱧ ᱢᱟ ᱩᱱᱤ ᱨᱮᱱ ᱜᱩᱛᱤ ᱠᱟᱹᱱᱟᱹᱧ, ᱟᱯᱮ ᱦᱚᱸ ᱩᱱᱤ ᱨᱮᱱ ᱠᱟᱹᱲᱢᱤ ᱠᱟᱱᱟ ᱯᱮ᱾ ᱦᱟᱞᱮᱞᱩᱭᱟ᱾ ᱟᱫᱚ ᱟᱵᱚ ᱫᱚ ᱡᱤᱥᱩ ᱴᱷᱮᱱ ᱵᱚᱱ ᱦᱮᱡ ᱠᱟᱱᱟ᱾ ᱚᱠᱚᱭ ᱴᱷᱮᱱ? ᱡᱤᱥᱩ ᱴᱷᱮᱱ᱾ ᱚᱠᱚᱭ ᱫᱚ ᱟᱵᱚᱨᱮᱱ ᱢᱟ ᱢᱟᱨᱤᱭᱟᱢ ᱦᱚᱛᱮᱛᱮ ᱡᱟᱱᱟᱢᱮᱱ᱾ ᱦᱟᱞᱮᱞᱩᱭᱟ᱾ ᱢᱟ ᱢᱟᱨᱤᱭᱟᱢ ᱴᱷᱮᱱ ᱠᱷᱚᱱᱮ ᱡᱟᱱᱟᱢᱮᱱ, ᱩᱱᱤᱭᱟᱜ ᱧᱩᱛᱩᱢ ᱫᱚ ᱫᱚᱦᱚᱭᱮᱱ ᱛᱟᱭᱟ ᱡᱤᱥᱩ᱾ ᱦᱟᱞᱮᱞᱩᱭᱟ᱾ ᱟᱨ ᱩᱱᱤ ᱡᱤᱥᱩ ᱜᱮ ᱟᱡ ᱨᱮᱱ ᱦᱚᱲ ᱠᱚ ᱠᱟᱹᱭ ᱠᱚ ᱠᱷᱚᱱᱮ ᱵᱟᱧᱪᱟᱣᱮᱫ ᱠᱚᱣᱟ᱾ ᱦᱟᱞᱮᱞᱩᱭᱟ᱾ ᱚᱱᱟ ᱱᱚᱣᱟ ᱟᱵᱚᱣᱟᱜ ᱫᱷᱚᱨᱚᱢ ᱥᱟᱥᱛᱚᱨ ᱯᱩᱛᱷᱤ ᱨᱮ ᱚᱞ ᱠᱟᱱᱟ᱾ ᱦᱟᱞᱮᱞᱩᱭᱟ᱾ ᱟᱫᱚ ᱚᱱᱟᱛᱮ ᱤᱧ ᱫᱚᱧ ᱢᱮᱱᱟ, ᱭᱤᱥᱩ ᱠᱮ ᱯᱟᱥ ᱟᱣ, ᱡᱤᱥᱩ ᱴᱷᱮᱱ ᱦᱤᱡᱩᱜ ᱢᱮ᱾ ᱡᱩᱫᱤ ᱠᱟᱹᱭ ᱠᱷᱚᱱ ᱵᱟᱧᱪᱟᱣ ᱮᱢ ᱢᱮᱱᱫᱟ, ᱛᱚ ᱡᱤᱥᱩ ᱢᱟᱹᱥᱤ ᱴᱷᱮᱱ ᱦᱤᱡᱩᱜ ᱢᱮ᱾ ᱢᱩᱥᱠᱤᱞᱟᱜ ᱠᱷᱚᱱ ᱵᱟᱧᱪᱟᱣ ᱮᱢ ᱢᱮᱱᱫᱟ, ᱡᱤᱥᱩ ᱢᱟᱹᱥᱤ ᱴᱷᱮᱱ ᱦᱤᱡᱩᱜ ᱢᱮ᱾ ᱦᱟᱞᱮᱞᱩᱭᱟ᱾ ᱨᱮᱸᱜᱮᱡ ᱱᱟᱪᱟᱨ ᱜᱮᱭᱟᱭᱮᱢ, ᱡᱤᱥᱩ ᱴᱷᱮᱱ ᱦᱤᱡᱩᱜ ᱢᱮ᱾ ᱚᱞ ᱯᱟᱲᱦᱟᱣ ᱥᱮᱫ ᱛᱮᱢ ᱠᱷᱟᱴᱚ ᱜᱮᱭᱟ, ᱡᱤᱥᱩ ᱴᱷᱮᱱ ᱦᱤᱡᱩᱜ ᱢᱮ᱾ ᱱᱩᱠᱨᱤ ᱪᱟᱹᱠᱨᱤ ᱥᱮᱫ ᱛᱮᱢ ᱠᱷᱟᱴᱚ ᱜᱮᱭᱟ, ᱡᱤᱥᱩ ᱴᱷᱮᱱ ᱦᱤᱡᱩᱜ ᱢᱮ᱾ ᱵᱮᱥᱩᱞᱩᱠ ᱜᱮᱭᱟᱢ, ᱡᱤᱥᱩ ᱴᱷᱮᱱ ᱦᱤᱡᱩᱜ ᱢᱮ᱾ ᱦᱮᱸ ᱦᱚᱵᱚᱨ ᱛᱮᱢ ᱠᱷᱟᱴᱚ ᱜᱮᱭᱟ, ᱡᱤᱥᱩ ᱴᱷᱮᱱ ᱦᱤᱡᱩᱜ ᱢᱮ᱾ ᱦᱟᱞᱮᱞᱩᱭᱟ᱾ ᱟᱨ ᱪᱮᱫ ᱡᱟᱹᱨᱩᱲᱟᱢ ᱠᱟᱱᱟ? ᱦᱟᱞᱮᱞᱩᱭᱟ᱾ ᱟᱨ ᱡᱤᱥᱩ ᱴᱷᱮᱱ ᱮᱢ ᱦᱮᱡ ᱞᱮᱱᱠᱷᱟᱱ ᱡᱚᱛᱚᱣᱟᱜ ᱨᱮᱭᱟᱜ ᱵᱟᱧᱪᱟᱣ ᱢᱮᱱᱟᱜᱼᱟ᱾ ᱦᱟᱞᱮᱞᱩᱭᱟ᱾ ᱟᱫᱚ ᱡᱤᱥᱩ ᱴᱷᱮᱱ ᱵᱟᱵᱚ ᱦᱤᱡᱩᱜ ᱠᱟᱱᱟ ᱟᱨ ᱡᱤᱥᱩ ᱢᱟᱹᱥᱤ ᱵᱟᱵᱚ ᱥᱟᱨᱦᱟᱣ ᱤᱫᱤ ᱠᱟᱱᱟ, ᱚᱱᱟᱛᱮ ᱟᱵᱚ ᱫᱚ ᱠᱟᱹᱭ ᱨᱮᱜᱮ ᱵᱚᱱ ᱛᱟᱦᱮᱱ ᱠᱟᱱᱟ, ᱠᱟᱹᱭ ᱨᱮᱜᱮ ᱵᱚᱱ ᱡᱟᱱᱟᱢ ᱟᱠᱟᱱᱟ, ᱟᱨ ᱠᱟᱹᱭ ᱫᱷᱟᱹᱨᱛᱤ ᱨᱮᱜᱮ ᱵᱚᱱ ᱴᱩᱰᱟᱹᱝ ᱠᱟᱱᱟ, ᱟᱨ ᱠᱟᱹᱭ ᱫᱷᱟᱹᱨᱛᱤ ᱨᱮᱜᱮ ᱢᱮᱱᱟᱜ ᱵᱚᱱᱟ, ᱟᱨ ᱜᱚᱡ ᱠᱟᱛᱮ ᱦᱚᱸ ᱱᱚᱨᱚᱠ ᱥᱮᱸᱜᱮᱞ ᱛᱮᱜᱮ ᱵᱚᱱ ᱪᱟᱞᱟᱜᱼᱟ᱾ ᱦᱟᱞᱮᱞᱩᱭᱟ᱾ ᱪᱮᱫ ᱵᱚᱱ ᱯᱷᱟᱭᱫᱟ ᱠᱮᱫᱟ ᱟᱵᱚ? ᱦᱟᱞᱮᱞᱩᱭᱟ᱾ ᱚᱱᱟᱛᱮ ᱛᱮᱦᱮᱧ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱟᱨ ᱢᱤᱥᱨᱟ ᱠᱚ, ᱛᱮᱦᱮᱧ ᱡᱤᱥᱩ ᱴᱷᱮᱱ ᱦᱤᱡᱩᱜ᱾ ᱡᱤᱥᱩ ᱠᱮ ᱯᱟᱥ ᱟᱣ᱾ ᱦᱟᱞᱮᱞᱩᱭᱟ᱾ ᱡᱤᱥᱩ ᱫᱚ ᱟᱢ ᱠᱟᱹᱭ ᱠᱷᱚᱱᱮ ᱵᱟᱧᱪᱟᱣ ᱫᱟᱲᱮᱭᱟᱢᱟ᱾ ᱦᱟᱞᱮᱞᱩᱭᱟ᱾ ᱡᱤᱥᱩ ᱠᱟᱹᱭ ᱠᱷᱚᱱᱮ ᱵᱟᱧᱪᱟᱣ ᱫᱟᱲᱮᱭᱟᱵᱚᱱᱟ᱾ ᱚᱱᱟᱛᱮ ᱡᱚᱛᱚ ᱦᱚᱲ ᱜᱮ ᱠᱚᱭ ᱡᱚᱝ ᱡᱟᱹᱨᱩᱲᱟ, ᱵᱤᱱᱛᱤ ᱡᱟᱹᱨᱩᱲᱟ᱾ ᱟᱵᱚᱣᱟᱜ ᱠᱚᱭ ᱡᱚᱝ ᱟᱨ ᱵᱤᱱᱛᱤ ᱫᱚ ᱱᱤᱭᱟᱹ ᱜᱤᱧ ᱢᱮᱱᱟ, ᱤᱧ ᱫᱚ ᱠᱚᱭ ᱢᱮ ᱟᱨ ᱵᱤᱱᱛᱤ ᱢᱮ, ᱡᱤᱥᱩ ᱢᱟᱹᱥᱤᱭᱟᱜ ᱠᱟᱛᱷᱟ ᱟᱸᱡᱚᱢ ᱢᱮ᱾ ᱦᱟᱞᱮᱞᱩᱭᱟ᱾ ᱡᱤᱥᱩ ᱢᱟᱹᱥᱤᱭᱟᱜ ᱠᱟᱛᱷᱟ ᱪᱷᱟᱰᱟ ᱟᱨ ᱵᱟᱧᱪᱟᱣ ᱢᱟ ᱵᱟᱹᱱᱩᱜ ᱟᱫᱚ᱾ ᱟᱫᱚ ᱚᱱᱟᱛᱮ ᱛᱮᱦᱮᱧ ᱡᱤᱥᱩ ᱢᱟᱹᱥᱤ ᱱᱩᱠᱩ ᱜᱷᱟᱨᱚᱸᱡᱽ ᱨᱮᱱ ᱠᱚᱭ ᱵᱟᱧᱪᱟᱣ᱾ ᱩᱱᱤᱭᱟᱜ ᱥᱟᱭᱠᱮᱞ ᱨᱟᱹᱯᱩᱫ ᱮᱱᱛᱮ ᱟᱹᱰᱤ ᱫᱚᱥᱨᱟ᱾ ᱚᱠᱚᱭᱮ ᱵᱟᱧᱪᱟᱣ ᱠᱮᱫᱮᱭᱟ? ᱡᱤᱥᱩᱭ ᱵᱟᱧᱪᱟᱣ ᱠᱮᱫᱮᱭᱟ᱾ ᱜᱷᱚᱴᱚᱱᱟ ᱵᱟᱭ ᱦᱩᱭ ᱦᱚᱪᱚ ᱮᱱᱛᱮ ᱡᱤᱥᱩ ᱢᱟᱹᱥᱤ ᱨᱮᱱ ᱜᱩᱛᱤ ᱠᱟᱱᱟᱭ᱾ ᱪᱤᱱᱦᱟᱹ ᱢᱮᱱᱟᱜᱼᱟ ᱩᱱᱤᱭᱟᱜ ᱟᱛᱢᱟ ᱨᱮ, ᱚᱞ ᱠᱟᱱᱟ JISU, ᱡᱤᱥᱩ᱾ ᱦᱟᱞᱮᱞᱩᱭᱟ᱾ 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 ᱜᱷᱚᱴᱚᱱᱟ ᱵᱟᱝ ᱦᱩᱭᱩᱜᱼᱟ᱾ ᱡᱤᱥᱩ ᱨᱮᱱ ᱦᱚᱲ ᱠᱚ ᱛᱟᱞᱟᱨᱮ ᱜᱷᱚᱴᱚᱱᱟ ᱵᱟᱝ ᱦᱩᱭᱩᱜᱼᱟ᱾ ᱦᱟᱞᱮᱞᱩᱭᱟ᱾ ᱦᱟᱞᱮᱞᱩᱭᱟ᱾ ᱡᱩᱫᱤ ᱟᱢ ᱡᱤᱥᱩ ᱨᱮᱱ ᱦᱚᱲᱮᱢ ᱵᱟᱝ ᱠᱟᱱᱟ, ᱟᱨ ᱮᱸᱰᱮᱠᱷᱟᱱ ᱟᱢ ᱛᱟᱞᱟᱨᱮ ᱜᱷᱚᱴᱚᱱᱟ ᱦᱤᱡᱩᱜᱼᱟ, ᱚᱸᱰᱮ ᱦᱤᱡᱩᱜᱼᱟ, ᱵᱟᱹᱲᱤᱡ ᱟᱛᱢᱟ ᱦᱤᱡᱩᱜᱼᱟ, ᱟᱹᱰᱤ ᱩᱥᱟᱹᱨᱟᱭ ᱦᱟᱨ ᱫᱟᱲᱮᱭᱟᱢᱟ᱾ ᱟᱢ ᱨᱮ ᱢᱟᱨᱥᱟᱞ ᱵᱟᱹᱱᱩᱜᱼᱟ, ᱟᱨ ᱧᱩᱛ ᱨᱮᱫᱚ ᱟᱭᱢᱟ ᱞᱮᱠᱟᱱ ᱠᱚᱠᱚ ᱡᱟᱨᱣᱟᱜᱼᱟ᱾ ᱦᱟᱞᱮᱞᱩᱭᱟ᱾ ᱦᱟᱞᱮᱞᱩᱭᱟ᱾ ᱚᱱᱟᱛᱮ ᱛᱮᱦᱮᱧ ᱟᱵᱚ ᱥᱟᱱᱟᱢ ᱠᱚ ᱡᱤᱥᱩ ᱨᱮᱱ ᱠᱟᱱᱟ ᱵᱚᱱ, ᱟᱨ ᱡᱤᱥᱩ ᱨᱮᱱ ᱦᱚᱲ ᱠᱚᱫᱚ ᱠᱚ ᱵᱟᱧᱪᱟᱣ ᱦᱚᱪᱚᱜ ᱜᱮᱭᱟ᱾ ᱦᱟᱞᱮᱞᱩᱭᱟ᱾ ᱢᱤᱫ ᱜᱷᱟᱹᱲᱤ ᱜᱮ ᱫᱩᱠᱮᱢ ᱡᱚᱢᱟ, ᱢᱤᱫ ᱜᱷᱟᱹᱲᱤ ᱜᱮ ᱫᱩᱠᱮᱢ ᱡᱚᱢᱟ, ᱟᱨ ᱚᱱᱟ ᱫᱩᱠᱮᱢ ᱥᱟᱦᱟᱣ ᱦᱟᱛᱟᱲᱟ, ᱤᱱᱟᱹᱜ ᱛᱮᱜᱮ ᱟᱢ ᱚᱱᱟ ᱫᱩᱠ ᱠᱷᱚᱱ ᱡᱤᱥᱩᱭᱮ ᱵᱟᱧᱪᱟᱣ ᱢᱮᱭᱟ, ᱨᱮᱦᱮᱫ ᱢᱮᱭᱟᱭ, ᱵᱤᱥᱣᱟᱹᱥᱮ ᱰᱷᱮᱨ ᱛᱟᱢᱟ᱾ ᱦᱟᱞᱮᱞᱩᱭᱟ᱾ ᱟᱢ ᱫᱚᱭ ᱫᱟᱲᱮ ᱦᱚᱪᱚ ᱢᱮᱭᱟ, ᱟᱢ ᱫᱚᱭ ᱵᱷᱚᱨ ᱟᱢᱟ ᱡᱤᱥᱩ, ᱟᱢ ᱫᱚᱭ ᱜᱚᱲᱚ ᱟᱢᱟ ᱡᱤᱥᱩ, ᱟᱢ ᱫᱚᱭ ᱵᱟᱧᱪᱟᱣ ᱢᱮᱭᱟ ᱡᱤᱥᱩ᱾ ᱦᱟᱞᱮᱞᱩᱭᱟ᱾ ᱚᱱᱟᱛᱮ ᱛᱤᱦᱤᱧ ᱱᱚᱰᱮ ᱵᱚᱱ ᱧᱮᱞ ᱠᱮᱫᱟ, ᱢᱟᱹᱛᱤ 1:21 ᱨᱮ ᱢᱮᱱ ᱠᱮᱫᱟ, ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱮᱱᱛᱮ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱚ ᱠᱷᱚᱱᱮ ᱵᱟᱧᱪᱟᱣ ᱠᱚᱣᱟ᱾ ᱦᱟᱞᱮᱞᱩᱭᱟ᱾ ᱦᱟᱞᱮᱞᱩᱭᱟ᱾ ᱠᱟᱹᱭ ᱠᱚ ᱠᱷᱚᱱ, ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱠᱟᱹᱭ ᱨᱮᱭᱟᱜ ᱠᱩᱲᱟᱹᱭ ᱪᱮᱫ ᱠᱟᱱ ᱛᱟᱵᱚᱱᱟ? ᱜᱩᱡᱩᱜ᱾ ᱠᱟᱹᱭ ᱨᱮᱭᱟᱜ ᱠᱩᱲᱟᱹᱭ ᱫᱚ ᱦᱩᱭᱱᱟ ᱜᱩᱡᱩᱜ᱾ ᱦᱟᱞᱮᱞᱩᱭᱟ᱾ ᱜᱩᱡᱩᱜ ᱠᱷᱚᱱᱮ ᱵᱟᱧᱪᱟᱣ ᱵᱚᱱᱟ᱾ ᱦᱟᱞᱮᱞᱩᱭᱟ᱾ ᱡᱤᱥᱩ ᱢᱟᱹᱥᱤ ᱫᱚ ᱮᱱᱛᱮ ᱜᱚᱡ ᱞᱮᱱᱟᱭ ᱟᱨ ᱜᱚᱡ ᱠᱟᱛᱮ ᱦᱚᱸᱭ ᱡᱤᱣᱮᱫ ᱵᱮᱨᱮᱫ ᱟᱠᱟᱱᱟ᱾ ᱟᱫᱚ ᱚᱱᱟᱛᱮ ᱛᱤᱦᱤᱧ ᱡᱤᱥᱩ ᱢᱟᱹᱥᱤ ᱨᱮ ᱛᱤᱱᱟᱹᱜ ᱠᱚ ᱯᱟᱹᱛᱭᱟᱹᱜᱼᱟ, ᱩᱱᱠᱩ ᱦᱚᱸᱠᱚ ᱜᱚᱡ ᱞᱮᱱ ᱨᱮ ᱟᱨ ᱜᱚᱡ ᱠᱚ ᱠᱷᱚᱱᱮ ᱪᱤᱠᱟ ᱵᱚᱱᱟᱭ? ᱡᱤᱣᱮᱫ ᱨᱩᱣᱟᱹᱲ ᱵᱚᱱᱟᱭ᱾ ᱦᱟᱞᱮᱞᱩᱭᱟ᱾ ᱦᱟᱞᱮᱞᱩᱭᱟ᱾ ᱟᱨ ᱡᱩᱫᱤᱢ ᱠᱟᱹᱭᱮᱫ ᱠᱟᱱ ᱠᱷᱟᱡ, ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ᱾ ᱜᱩᱡᱩᱜ ᱢᱟ ᱡᱚᱛᱚ ᱦᱚᱲ ᱜᱮᱠᱚ ᱵᱚᱛᱚᱨᱚᱜ᱾ ᱦᱟᱞᱮᱞᱩᱭᱟ᱾ ᱢᱮᱱᱠᱷᱟᱱ ᱵᱟᱠᱚ ᱵᱟᱰᱟᱭ ᱠᱟᱱᱟ, ᱜᱚᱡ ᱞᱮᱱᱠᱷᱟᱱ ᱟᱨᱦᱚᱸ ᱜᱚᱡ ᱜᱮᱢ ᱛᱟᱦᱮᱱᱟ ᱥᱮᱢ ᱡᱤᱣᱮᱫᱚᱜᱼᱟ? ᱦᱟᱞᱮᱞᱩᱭᱟ᱾ ᱟᱢᱟᱜ ᱟᱛᱢᱟ ᱢᱟ ᱡᱤᱣᱮᱫ ᱜᱮ ᱛᱟᱦᱮᱱ ᱛᱟᱢ᱾ ᱦᱟᱞᱮᱞᱩᱭᱟ᱾ ᱦᱚᱲᱢᱚ ᱜᱩᱡᱩᱜ ᱛᱟᱢᱟ, ᱢᱮᱱᱠᱷᱟᱱ ᱟᱛᱢᱟ ᱫᱚ ᱪᱤᱠᱟ ᱜᱮ ᱛᱟᱦᱮᱱᱟ? ᱡᱤᱣᱮᱫ ᱜᱮ ᱛᱟᱦᱮᱱᱟ᱾ ᱦᱟᱞᱮᱞᱩᱭᱟ᱾ ᱦᱟᱞᱮᱞᱩᱭᱟ᱾ ᱚᱱᱟᱛᱮ ᱛᱤᱦᱤᱧ ᱟᱢ ᱫᱚ ᱡᱤᱣᱮᱫ ᱜᱮᱢ ᱛᱟᱦᱮᱱᱟ᱾ ᱟᱫᱚ ᱚᱱᱟᱛᱮ ᱟᱢ ᱫᱚ ᱠᱟᱹᱭ ᱠᱷᱚᱱᱮ ᱵᱟᱧᱪᱟᱣ ᱢᱮᱭᱟ ᱯᱨᱚᱵᱷᱩ ᱡᱤᱥᱩ ᱢᱟᱹᱥᱤ, ᱟᱨ ᱵᱟᱧᱪᱟᱣ ᱟᱠᱟᱱᱮ ᱫᱚᱦᱚ ᱢᱮᱭᱟ ᱛᱤᱨᱮ ᱡᱩᱜᱮ ᱦᱟᱹᱵᱤᱡ, ᱚᱱᱚᱱᱛ ᱠᱟᱞ ᱛᱟᱠ, ᱡᱟ ᱡᱩᱜᱽ ᱦᱟᱹᱵᱤᱡ ᱡᱤᱥᱩ ᱟᱢᱮ ᱵᱟᱧᱪᱟᱣ ᱟᱠᱟᱭ ᱫᱚᱦᱚ ᱢᱮᱭᱟ᱾ ᱚᱱᱟᱛᱮ ᱛᱤᱦᱤᱧ ᱟᱯᱮ ᱥᱟᱱᱟᱢ ᱠᱚ ᱡᱟᱣᱜᱮ ᱠᱚᱭ ᱯᱮ, ᱢᱩᱥᱠᱤᱞᱟᱜ ᱦᱤᱡᱩᱜᱼᱟ, ᱠᱚᱭ ᱯᱮ, ᱟᱞᱚ ᱯᱮ ᱯᱟᱹᱪᱟᱹᱜᱼᱟ᱾ ᱠᱚᱭ ᱡᱚᱝ ᱛᱟᱵᱚᱱ ᱯᱮ, ᱵᱤᱱᱛᱤ ᱯᱮ, ᱡᱤᱥᱩ ᱫᱚᱭ ᱵᱟᱧᱪᱟᱣᱤᱡ ᱠᱟᱱᱟᱭ᱾ ᱦᱟᱞᱮᱞᱩᱭᱟ᱾ ᱦᱟᱞᱮᱞᱩᱭᱟ᱾ ᱡᱤᱥᱩ ᱫᱚ ᱟᱢᱟᱜ ᱠᱚᱭᱮ ᱟᱸᱡᱚᱢᱟ, ᱟᱢᱟᱜ ᱢᱮᱫ ᱨᱮᱭᱟᱜ ᱢᱮᱫ ᱫᱟᱜ ᱠᱚᱭ ᱡᱚᱫᱟ᱾ ᱦᱟᱞᱮᱞᱩᱭᱟ᱾ ᱟᱢᱟᱜ ᱨᱟᱜ ᱠᱚᱭ ᱟᱸᱡᱚᱢᱟ᱾ ᱚᱱᱟᱛᱮ ᱡᱤᱥᱩ ᱧᱩᱛᱩᱢ ᱛᱮ ᱟᱯᱮ ᱥᱟᱱᱟᱢ ᱠᱚ ᱠᱚᱭ ᱛᱟᱵᱚᱱ ᱯᱮ᱾ ᱡᱤᱥᱩ ᱢᱟᱹᱥᱤ ᱴᱷᱮᱱ ᱠᱚᱭ ᱯᱮ᱾ ᱦᱟᱞᱮᱞᱩᱭᱟ᱾ ᱢᱩᱥᱠᱤᱞ ᱨᱮ ᱵᱟᱵᱚ ᱯᱟᱲᱟᱜᱼᱟ, ᱠᱟᱹᱭ ᱨᱮ ᱵᱟᱵᱚ ᱛᱟᱦᱮᱱᱟ, ᱠᱟᱹᱭ ᱨᱮ ᱵᱟᱵᱚ ᱜᱩᱡᱩᱜᱼᱟ᱾ ᱦᱟᱞᱮᱞᱩᱭᱟ᱾ ᱚᱱᱟᱛᱮ ᱡᱟᱦᱟᱸᱭ ᱜᱮ ᱡᱟᱦᱟᱱᱟᱜ ᱞᱮᱠᱟᱱᱟᱜ ᱛᱟᱠᱞᱤᱯᱟᱜ ᱢᱮᱱᱟᱜ ᱛᱟᱢᱟ, ᱛᱚ ᱡᱤᱥᱩ ᱴᱷᱮᱱ ᱦᱤᱡᱩᱜ ᱢᱮ᱾ ᱡᱟᱦᱟᱸᱭ ᱜᱮ ᱡᱟᱦᱟᱸ ᱞᱮᱠᱟᱱᱟᱜ ᱵᱚᱡᱷᱟ ᱢᱮᱱᱟᱜ ᱛᱟᱢᱟ, ᱡᱤᱥᱩ ᱴᱷᱮᱱ ᱦᱤᱡᱩᱜ ᱢᱮ᱾ ᱦᱟᱞᱮᱞᱩᱭᱟ᱾ ᱡᱤᱥᱩ ᱢᱟᱹᱥᱤ ᱞᱟᱹᱭᱟᱭ ᱢᱮ ᱟᱨ ᱡᱤᱥᱩ ᱢᱟᱹᱥᱤ ᱡᱤᱢᱟᱹᱣᱟᱭ ᱢᱮ᱾ ᱟᱨ ᱡᱤᱥᱩ ᱟᱢᱟᱜ ᱠᱚᱭ ᱟᱨ ᱵᱤᱱᱛᱤ ᱟᱸᱡᱚᱢ ᱛᱟᱢᱟ ᱟᱨ ᱚᱠᱟᱢ ᱡᱤᱢᱟᱹᱣᱟᱭ ᱠᱟᱱ ᱢᱩᱥᱠᱤᱞᱟᱜ ᱠᱚ ᱠᱷᱚᱱᱮ ᱵᱟᱧᱪᱟᱣ ᱢᱮᱭᱟ᱾ ᱦᱟᱞᱮᱞᱩᱭᱟ᱾ ᱦᱟᱞᱮᱞᱩᱭᱟ᱾ ᱡᱤᱥᱩᱭ ᱵᱟᱧᱪᱟᱣ ᱢᱮᱭᱟ᱾ ᱚᱠᱚᱭᱮ ᱵᱟᱧᱪᱟᱣ ᱵᱚᱱᱟ? ᱡᱤᱥᱩ᱾ ᱡᱤᱥᱩᱭᱮ ᱵᱟᱧᱪᱟᱣ ᱵᱚᱱᱟ᱾ ᱦᱟᱞᱮᱞᱩᱭᱟ᱾ ᱚᱱᱟᱛᱮ ᱡᱤᱥᱩ ᱟᱵᱚᱨᱮᱱ ᱵᱟᱵᱟᱧᱪᱟᱣᱤᱡ᱾ ᱡᱤᱥᱩ ᱴᱷᱮᱱ ᱛᱤᱱᱟᱹᱜ ᱦᱚᱲ ᱠᱚ ᱦᱤᱡᱩᱜ ᱠᱟᱱᱟ, ᱩᱱᱠᱩ ᱫᱚᱠᱚ ᱵᱟᱧᱪᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱥᱮᱨᱢᱟ ᱞᱟᱛᱟᱨ ᱟᱨ ᱫᱷᱟᱹᱨᱛᱤ ᱪᱮᱛᱟᱱ ᱟᱨ ᱟᱵᱚ ᱢᱟᱱᱣᱟ ᱠᱚ ᱛᱟᱞᱟᱨᱮ ᱮᱠᱢᱟᱛᱨᱚ ᱡᱤᱥᱩ ᱢᱟᱹᱥᱤ ᱴᱷᱮᱱ ᱜᱮ ᱵᱟᱧᱪᱟᱣ ᱵᱚᱱ ᱧᱟᱢ ᱫᱟᱲᱮᱭᱟᱜᱼᱟ᱾ ᱦᱟᱞᱮᱞᱩᱭᱟ᱾ ᱚᱱᱟᱛᱮ ᱡᱤᱥᱩ ᱴᱷᱮᱱ ᱫᱮᱞᱟ ᱦᱤᱡᱩᱜ ᱯᱮ ᱟᱨ ᱡᱤᱥᱩ ᱢᱟᱹᱥᱤ ᱴᱷᱮᱱ ᱵᱚᱱ ᱥᱩᱨᱩᱜᱼᱟ᱾ ᱡᱤᱥᱩ ᱟᱵᱚᱭᱮ ᱵᱟᱧᱪᱟᱣ ᱵᱚᱱᱟ᱾ ᱦᱟᱞᱮᱞᱩᱭᱟ᱾ ᱟᱢᱮᱱ᱾ ᱦᱟᱞᱮᱞᱩᱭᱟ᱾